ᱛᱤᱱᱟᱹᱜ ᱢᱚᱡᱽ ᱧᱮᱞᱚᱜ ᱠᱟᱱᱟ ᱦᱟᱱᱮ᱾ ᱳᱦᱳ, ᱠᱷᱤᱞᱤ ᱠᱷᱤᱞᱤ ᱫᱷᱩᱯ᱾ ᱟᱨ ᱦᱚᱸ, ᱦᱟᱭ ᱡᱚᱛᱚ ᱠᱚ ᱡᱚᱦᱟᱨ ᱜᱮ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱦᱟᱱᱛᱮ ᱠᱷᱚᱱ ᱫᱚ ᱥᱤᱛᱩᱝ ᱦᱤᱡᱩᱜ ᱠᱟᱱᱟ, ᱢᱮᱫ ᱵᱟᱝ ᱡᱷᱤᱡᱚᱜ ᱠᱟᱱᱟ ᱛᱤᱦᱤᱧ᱾ ᱦᱚᱞᱟ ᱯᱩᱨᱟᱹ ᱵᱟᱫᱚᱞ ᱵᱟᱫᱚᱞ ᱠᱟᱛᱮ ᱛᱤᱦᱤᱧ ᱫᱚ ᱥᱤᱛᱩᱝ ᱠᱟᱜᱼᱟ ᱢᱚᱡᱽ ᱜᱮ᱾ ᱳᱦᱳ, ᱟᱨ ᱱᱤᱛᱚᱜ ᱫᱚᱞᱮ ᱦᱮᱡ ᱟᱠᱟᱱᱟ ᱱᱚᱜᱼᱚᱭ᱾ ᱟᱨᱮ ᱥᱞᱟᱭᱤᱰ ᱠᱷᱮᱞᱳ᱾ ᱟᱨ ᱦᱚᱸᱜᱼᱚᱭ ᱱᱚᱸᱰᱮ ᱜᱮᱢᱤᱝ ᱡᱳᱱ ᱛᱟᱠᱚ ᱠᱟᱹᱴᱤᱡ ᱢᱟᱪᱷᱟ ᱜᱤᱫᱽᱨᱟᱹ ᱞᱟᱹᱜᱤᱫ, ᱵᱟᱹᱵᱩ ᱫᱚ ᱵᱟᱭ ᱦᱩᱭᱩᱜᱼᱟ᱾ ᱟᱨ ᱚᱸᱰᱮ ᱯᱷᱳᱴᱳ ᱯᱚᱭᱮᱱᱴ᱾ चलो फोटो कर देते हैं दीदी तुम्हारा। ᱟᱨ ᱱᱚᱛᱮ ᱛᱤᱱᱟᱹᱜ ᱢᱚᱡᱽ ᱧᱮᱞᱚᱜ ᱠᱟᱱᱟ᱾ ᱵᱟᱵᱟ ᱨᱮ, ᱱᱚᱸᱰᱮ ᱛᱤᱱᱟᱹᱜ ᱩᱥᱩᱞ ᱩᱥᱩᱞ ᱵᱩᱨᱩ ᱢᱮᱱᱟᱜᱼᱟ, ᱵᱚᱞᱮ ᱪᱮᱫ ᱤᱭᱟᱹ ᱜᱮ ᱵᱟᱝ ᱤᱭᱟᱹ ᱠᱟᱱᱟ᱾ ᱮᱠᱫᱚᱢ ᱵᱩᱨᱩ ᱪᱚᱴ ᱠᱚᱨᱮ ᱠᱚ ᱚᱲᱟᱜ ᱵᱟᱲᱟ ᱟᱠᱟᱫᱟ ᱦᱟᱱᱮ ᱦᱟᱱᱛᱮ ᱨᱮᱢᱟ᱾ ᱟᱹᱰᱤ ᱵᱩᱨᱩ ᱪᱚᱴ ᱨᱮ ᱦᱟᱱᱮ᱾ ᱦᱳᱭ, ᱛᱤᱱᱟᱹᱜ ᱩᱥᱩᱞ ᱧᱮᱞᱚᱜ ᱠᱟᱱᱟ ᱯᱟᱯᱟ᱾ ᱢᱚᱛᱞᱚᱵ, ᱢᱩᱪᱟᱹᱫ ᱜᱮ ᱵᱟᱝ ᱢᱩᱪᱟᱹᱫᱚᱜ ᱠᱟᱱᱟ ᱵᱩᱨᱩ ᱨᱮᱭᱟᱜ, ᱵᱟᱝ? ᱚᱸᱰᱮᱢ ᱫᱮᱡ ᱞᱮᱱᱠᱷᱟᱱ ᱚᱸᱰᱮ ᱠᱷᱚᱡ ᱯᱟᱥᱮᱡ ᱟᱨᱦᱚᱸ ᱪᱮᱛᱟᱱ ᱥᱮᱫ ᱦᱮᱱᱟᱜ ᱞᱮᱠᱟ ᱟᱹᱭᱠᱟᱹᱜ ᱠᱟᱱᱟ᱾ ᱟᱞᱮ ᱞᱮ ᱟᱹᱭᱠᱟᱹᱣ ᱛᱟᱦᱮᱸᱫ ᱱᱚᱸᱰᱮ ᱜᱮ ᱢᱩᱪᱟᱹᱫᱚᱜᱼᱟ, ᱵᱟᱝ? ᱟᱫᱚ ᱟᱨᱦᱚᱸ ᱪᱚᱴ ᱨᱮ ᱵᱩᱨᱩ᱾ चलो मम्मी। हाँ, फोटो क्लिक कर लेते हैं एक दो ठो। अच्छा व्यू है। पापा, एक बार आपको फोन दो, जूम करें। ᱟᱨ ᱱᱚᱜᱼᱚᱭ ᱱᱤᱛᱚᱜ ᱫᱚ ᱥᱟᱯᱲᱟᱜ ᱠᱟᱱᱟᱞᱮ ᱱᱚᱣᱟᱴᱟᱜ ᱦᱳᱴᱮᱞ ᱠᱷᱚᱡ ᱪᱮᱠ ᱟᱣᱩᱴ ᱠᱟᱛᱮ ᱮᱴᱟᱜ ᱡᱟᱭᱜᱟ ᱛᱮ ᱪᱟᱞᱟᱜ ᱞᱟᱹᱜᱤᱫ᱾ ᱟᱨ ᱯᱩᱨᱟᱹ ᱛᱟᱦᱟᱥ ᱱᱟᱦᱟᱥ ᱦᱚᱴᱚ ᱠᱟᱫᱟᱞᱮ ᱨᱩᱢ ᱫᱚ ᱚᱱᱠᱟ ᱜᱮ᱾ चलो रे, अपना मोबाइल भरो। ᱦᱚᱸᱜᱼᱚᱭ ᱱᱚᱣᱟ ᱠᱚᱨᱮ ᱥᱮ ᱜᱚᱴᱟ ᱚᱱᱟ ᱤᱞᱟᱭᱪᱤ ᱠᱚ ᱪᱟᱥᱟ ᱠᱟᱫᱟ, ᱤᱞᱟᱭᱪᱤ᱾ ᱟᱨ ᱚᱲᱟᱜ ᱡᱮ, ᱢᱚᱛᱞᱚᱵ ᱛᱤᱱᱟᱹᱜ ᱵᱩᱨᱩ ᱞᱮᱠᱟ ᱧᱮᱞᱚᱜ ᱠᱟᱱᱟ ᱜᱚᱴᱟ ᱜᱮ᱾ ᱚᱱᱟ ᱤᱧ ᱫᱚ ᱯᱟᱹᱦᱤᱞ ᱱᱚᱣᱟ ᱤᱭᱟᱹᱧ ᱢᱮᱛᱟᱣᱟᱜ ᱠᱟᱱ ᱛᱟᱦᱮᱸᱜᱼᱟ, ᱢᱚᱛᱞᱚᱵ ᱮᱥᱮ ᱡᱚᱝᱞᱤ ᱫᱟᱨᱮ, ᱟᱨ ᱢᱚᱛᱞᱚᱵ ᱵᱟᱰᱟᱭ ᱨᱮ᱾ ᱟᱨ ᱜᱚᱴᱟ ᱫᱚ ᱠᱮᱞᱟ ᱟᱨ ᱤᱭᱟᱹ ᱪᱮᱫ ᱠᱚ ᱢᱮᱛᱟᱜᱼᱟ, ᱚᱱᱟ ᱜᱳᱞᱠᱤ ᱟᱨ ᱤᱭᱟᱹ ᱱᱚᱣᱟ ᱤᱞᱟᱭᱪᱤ, ᱦᱚᱸᱜᱼᱚᱭ ᱱᱚᱣᱟ ᱴᱟᱜ ᱫᱚ ᱤᱞᱟᱭᱪᱤ ᱫᱟᱨᱮ᱾ ᱜᱚᱴᱟ ᱱᱚᱣᱟ ᱵᱩᱨᱩ, ᱜᱚᱴᱟ ᱵᱩᱨᱩ, ᱟᱨ ᱫᱟᱨᱮ ᱞᱟᱛᱟᱨ ᱠᱚᱨᱮ ᱦᱚᱸ ᱱᱚᱣᱟ ᱫᱚ ᱡᱮᱢᱚᱱ ᱱᱚᱜᱼᱚᱭ ᱡᱮ ᱚᱱᱟᱛᱮ ᱩᱱᱠᱩ ᱠᱚ ᱨᱚᱦᱚᱭ ᱵᱟᱲᱟ ᱟᱠᱟᱫ ᱠᱚᱣᱟ᱾ ᱵᱤᱪ ᱵᱤᱪ ᱨᱮ ᱜᱚᱴᱟ ᱡᱚᱝᱜᱚᱞ ᱨᱮᱜᱮ ᱱᱚᱣᱟ ᱜᱮ᱾ ᱟᱹᱰᱤ ᱫᱟᱬᱟᱱ ᱜᱮ ᱟᱹᱰᱤ ᱥᱚᱢᱚᱭ ᱜᱮ᱾ ᱚᱱᱮ ᱚᱱᱠᱟ ᱜᱮ᱾ ᱚᱱᱠᱟ ᱜᱚᱴᱟ ᱜᱮ ᱛᱮᱠᱚ ᱮᱴᱮᱫ ᱟᱠᱟᱫᱟ ᱚᱱᱟ ᱤᱭᱟᱹ, ᱪᱮᱫ ᱠᱚ ᱢᱮᱛᱟᱜᱼᱟ? ᱤᱞᱟᱭᱪᱤ ᱜᱟᱨᱰᱮᱱ ᱵᱚᱞᱮ, ᱯᱩᱨᱟᱹ ᱟᱲᱮ ᱟᱲᱮ ᱛᱮ ᱚᱱᱟ ᱫᱚ ᱡᱚᱵᱟ ᱵᱟᱦᱟ ᱠᱚ ᱛᱮ ᱵᱚᱞᱮ ᱮᱴᱮᱫ ᱠᱚ ᱵᱮᱱᱟᱣ ᱠᱟᱫᱟ᱾ ᱦᱟᱱᱛᱮ ᱢᱟ ᱜᱟᱡᱟᱲ ᱛᱤᱭᱟᱹᱜ ᱱᱟ ᱦᱩᱭ ᱠᱚᱜᱼᱟ᱾ ᱟᱨ ᱱᱚᱣᱟ ᱫᱚ ᱥᱮ ᱱᱚᱣᱟ ᱯᱩᱨᱟᱹ ᱡᱚᱵᱟ ᱵᱟᱦᱟ ᱦᱮᱱᱟᱜᱼᱟ ᱵᱤᱪ ᱵᱤᱪ ᱨᱮ᱾ ᱟᱭ᱾ हाँ, जोकले नहीं है। ᱟᱨ ᱱᱚᱛᱮ ᱨᱮ ᱨᱟᱥᱛᱟ ᱥᱮ ᱱᱚᱣᱟ ᱮᱠᱫᱚᱢ ᱯᱟᱥ ᱨᱮ ᱱᱚᱣᱟ ᱠᱚᱯᱷᱤ ᱯᱞᱟᱱᱴ ᱵᱚᱞᱮ᱾ ᱟᱠᱷᱟᱡ ᱛᱷᱚᱲᱟ ᱪᱮᱛᱟᱱ ᱧᱚᱜ ᱨᱮ ᱛᱟᱦᱮᱱ ᱠᱟᱱᱟ ᱥᱮ, ᱫᱚ ᱵᱟᱞᱮ, ᱢᱚᱛᱞᱚᱵ ᱯᱷᱳᱴᱳ ᱞᱟᱹᱜᱤᱫ ᱞᱮ ᱪᱟᱞᱟᱜ ᱫᱟᱲᱮᱭᱟᱜ ᱠᱟᱱᱟ᱾ ᱯᱟᱨ ᱱᱚᱰᱮ ᱫᱚ ᱱᱚᱜᱼᱚ ᱱᱚᱝᱠᱟ ᱱᱚᱜᱼᱚᱭ ᱛᱟᱦᱮᱱᱚᱜᱼᱟ ᱠᱚᱯᱷᱤ᱾ ᱚᱱᱟ ᱫᱚ ᱵᱤᱞᱤ ᱠᱟᱱᱟ ᱡᱟᱹᱱᱤᱡ, ᱚᱱᱟ ᱫᱚ ᱚᱱᱠᱟ᱾ ᱟᱨ ᱯᱩᱨᱟᱹ ᱦᱟᱱᱮ ᱦᱟᱱᱟ ᱠᱚᱨᱮ ᱜᱚᱴᱟ ᱮᱠᱫᱚᱢ ᱱᱚᱛᱮ ᱪᱮᱫ ᱠᱚ ᱤᱞᱟᱭᱪᱤ, ᱠᱚᱯᱷᱤ, ᱜᱚᱞᱠᱷᱤᱨ᱾ ᱚᱱᱟ ᱫᱚ ᱠᱚᱯᱷᱤ ᱠᱟᱱᱟ ᱠᱟᱫᱟ, ᱠᱚᱯᱷᱤ᱾ ये काला काला जो हुआ, ये ब्लैक ब्लैक, ये पक गई है। हाँ। अच्छा। उसको सुखाते, पक जाता है, तोड़ते हैं, फिर उसका तोड़ते हैं, बीज फिर निकलता है। अच्छा। फिर उसको रोस्ट करते हैं। चलो। क्या हुआ? गार्डनिंग। गार्डनिंग वो नहीं है इसमें। ᱚ, ᱱᱤᱛᱚᱜ ᱫᱚ ᱛᱷᱮᱠᱨᱤ ᱞᱮ ᱛᱤᱭᱳᱜ ᱠᱮᱫᱟ, ᱢᱟᱱᱱᱟᱨ ᱠᱷᱚᱡ᱾ ᱟᱨ ᱱᱚᱰᱮ ᱮᱞᱤᱯᱷᱮᱱᱴ ᱯᱟᱨᱠ ᱢᱮᱱᱟᱜᱼᱟ᱾ ᱵᱟᱹᱵᱩ ᱢᱚᱛᱞᱚᱵ ᱮᱠᱴᱤᱵᱷᱤᱴᱤ ᱞᱮᱠᱟᱱᱟᱜ ᱪᱮᱫ ᱦᱚᱸ ᱵᱟᱞᱮ ᱪᱮᱠᱟ ᱦᱚᱪᱚ ᱠᱟᱫᱮᱭᱟ, ᱛᱚ ᱚᱱᱟᱛᱮ ᱱᱚᱰᱮ ᱞᱮ ᱟᱹᱜᱩ ᱠᱟᱫᱮᱭᱟ᱾ ᱱᱤᱭᱟᱹ ᱮᱞᱤᱯᱷᱮᱱᱴ ᱯᱟᱨᱠ ᱠᱚ ᱦᱩᱭᱩᱜᱼᱟ, ᱦᱚᱸ ᱚᱱᱠᱟ ᱢᱟᱫ ᱛᱮᱠᱚ ᱥᱟᱡᱟᱣ ᱠᱟᱜᱼᱟ, ᱦᱚᱸ ᱚᱱᱟ ᱤᱭᱟᱹ ᱛᱮᱠᱚ ᱥᱟᱡᱟᱣ ᱠᱟᱜᱼᱟ᱾ ᱞᱟᱹᱴᱩ ᱞᱟᱹᱴᱩ ᱦᱟᱹᱱᱠᱩ ᱦᱟᱹᱛᱤ᱾ ᱟᱨ ᱱᱩᱠᱤᱱ ᱱᱤᱛᱚᱜ ᱫᱚ ᱦᱟᱹᱛᱤ ᱨᱮᱠᱤᱱ ᱫᱮᱡ ᱠᱟᱱᱟ᱾ ᱵᱟᱹᱵᱩ, ᱞᱟᱸᱜᱟᱭᱮᱱᱟᱢ? ᱴᱤᱠᱤᱴ ᱵᱚᱱ ᱠᱟᱴᱟᱣᱟ, ᱤᱱᱟᱹ ᱠᱷᱟᱱ ᱰᱟᱹᱵᱽᱨᱟᱹ ᱡᱚᱠᱷᱚᱡ ᱠᱚ ᱪᱟᱞᱟᱣ ᱦᱚᱪᱚ ᱦᱟᱹᱱᱠᱩ ᱦᱟᱱᱛᱮ ᱨᱮ ᱟᱨᱦᱚᱸ ᱦᱟᱹᱛᱤ, ᱵᱟᱹᱵᱩ ᱛᱟᱹᱠᱤᱱ ᱫᱚ ᱞᱟᱦᱟ ᱨᱮᱠᱤᱱ ᱪᱟᱞᱟᱜ ᱠᱟᱱᱟ᱾ ᱯᱚᱭᱥᱟ ᱩᱱᱤ ᱦᱟᱹᱛᱤ ᱜᱤᱫᱽᱨᱟᱹ ᱩᱱᱤ ᱮᱢᱟᱣᱟᱫᱮᱭᱟ, ᱟᱨᱮ ᱫᱚᱦᱚ ᱠᱟᱫᱟ᱾ ᱵᱟᱭ ᱵᱟᱭ᱾ ᱟᱨᱮ ᱵᱟᱝ ᱦᱩᱭ ᱞᱮᱱ ᱛᱟᱵᱚᱱᱟ ᱢᱤᱫ ᱫᱷᱟᱣ ᱨᱮ᱾ ᱦᱮᱸ, ᱵᱟᱠᱚ ᱦᱮᱡ ᱠᱟᱱ ᱛᱮ᱾ ᱦᱮᱸ, ᱛᱚ ᱯᱟᱨ ᱣᱳ ᱱᱟ ᱤᱭᱟᱹ ᱦᱳ ᱜᱮᱭᱟ ᱱᱟ᱾ ᱚᱱᱟᱜᱮ ᱢᱮᱱᱠᱷᱟᱱ ᱯᱮ ᱦᱚᱲ, ᱢᱤᱫ ᱫᱤᱱ ᱵᱚ ᱵᱩᱠᱤᱝ ᱞᱮᱠᱷᱟᱱ ᱯᱮ ᱦᱚᱲ ᱠᱟᱛᱮ ᱵᱚ ᱫᱮᱡ ᱠᱚᱜᱼᱟ᱾ ᱠᱳᱭ ᱵᱟᱛ ᱵᱟᱝ᱾ ᱟᱨ ᱜᱟᱲᱵᱟᱲ ᱦᱩᱭᱱᱟ, ᱵᱟᱹᱵᱩ ᱛᱟᱹᱠᱤᱱ ᱵᱟᱹᱠᱤᱱ ᱦᱮᱡ ᱮᱱ ᱦᱟᱱᱠᱤᱱ᱾ ᱦᱟᱱᱠᱤᱱ ᱵᱟᱹᱠᱤᱱ, ᱢᱟᱡᱟ ᱟᱭᱟ? उतर के फोटो क्लिक करना। हाँ, डर लगेगा? अच्छा, रुकिए, हम दोनों आते हैं, फिर फोटो क्लिक करेंगे। ᱟᱨ ᱢᱚᱛᱞᱚᱵ ᱤᱭᱟᱹ ᱦᱩᱭᱱᱟ ᱠᱤ ᱦᱟᱹᱛᱤ ᱟᱹᱞᱤᱧ ᱩᱱᱠᱤᱱ ᱵᱟᱹᱵᱩ ᱛᱟᱹᱠᱤᱱ ᱠᱤᱱ ᱫᱮᱡ ᱮᱱᱟ, ᱩᱱ ᱥᱚᱢᱚᱭ ᱢᱟ ᱵᱟᱠᱚ ᱛᱟᱦᱮᱸ ᱠᱟᱱ, ᱛᱚ ᱟᱯᱟᱱ ᱟᱹᱯᱤᱱ ᱱᱟᱞᱮ, ᱚᱱᱟᱛᱮ ᱦᱟᱱᱠᱤᱱ ᱢᱟ ᱦᱟᱱᱠᱤᱱ ᱠᱤᱱ ᱦᱮᱡ ᱨᱩᱣᱟᱹᱲ ᱮᱱᱟ, ᱦᱟᱱᱠᱤᱱ ᱦᱟᱸᱰᱮ ᱤᱭᱟᱹ ᱦᱩᱭᱱᱟ, ᱜᱟᱲᱵᱟᱲ ᱦᱩᱭᱱᱟ᱾ ᱚᱱᱟ ᱵᱟᱹᱵᱩ ᱦᱩᱫᱤᱥ ᱞᱮᱫᱟ ᱦᱟᱹᱱᱠᱩ ᱵᱚ ᱞᱟᱦᱟ ᱦᱚᱪᱚ ᱠᱮᱠᱚᱣᱟ᱾ ᱟᱨ ᱱᱤᱛᱚᱜ ᱫᱚ ᱮᱞᱤᱯᱷᱮᱱᱴ ᱨᱟᱭᱤᱰ ᱢᱩᱪᱟᱹᱫ ᱮᱱᱟ᱾ ᱟᱨ ᱵᱷᱤᱰᱤᱭᱳ ᱜᱮ ᱵᱟᱞᱮ ᱵᱮᱱᱟᱣ ᱫᱟᱲᱮᱭᱟᱫᱟ᱾ ᱩᱱᱤ ᱡᱟᱦᱟᱸᱭ ᱯᱷᱳᱴᱳ ᱞᱟᱹᱜᱤᱫ ᱮᱢᱟᱫᱮ ᱛᱟᱦᱮᱱᱟ ᱢᱳᱵᱟᱭᱤᱞ, ᱩᱱᱤ ᱦᱚᱲ ᱢᱟ ᱠᱷᱟᱹᱞᱤ ᱯᱷᱳᱴᱳ ᱠᱮᱫ ᱞᱤᱧᱟ, ᱵᱷᱤᱰᱤᱭᱳ ᱢᱟ ᱵᱟᱭ ᱵᱮᱱᱟᱣ ᱞᱮᱫ ᱛᱟᱹᱞᱤᱧ᱾ ᱟᱨ ᱱᱤᱛᱚᱜ ᱫᱚ ᱱᱚᱜᱼᱚᱭ ᱥᱟᱱᱟᱢ ᱦᱚᱲ ᱛᱮ ᱱᱩᱭ ᱦᱟᱹᱛᱤ ᱜᱮ ᱡᱚᱢᱟᱜ ᱞᱮ ᱮᱢᱟᱭ ᱠᱟᱱᱟ ᱱᱚᱰᱮ ᱮᱞᱤᱯᱷᱮᱱᱴ ᱨᱟᱭᱤᱰ ᱵᱟᱫᱽ ᱨᱮ᱾ ᱩᱱᱠᱩ ᱚᱸᱰᱮ ᱠᱚ ᱚᱱᱟ ᱥᱚᱵᱽᱡᱤ, ᱯᱷᱚᱞ, ᱜᱷᱟᱥ ᱠᱚᱠᱚ ᱫᱚᱠᱟᱱ ᱠᱟᱜ ᱛᱟᱦᱮᱸᱫ, ᱛᱚ ᱡᱟᱦᱟᱱᱟᱜ ᱜᱮᱢ ᱦᱟᱛᱟᱣ ᱫᱟᱲᱮᱭᱟᱜᱼᱟ᱾ ᱟᱨ ᱚᱱᱟ ᱚᱱᱠᱟ ᱩᱱᱤ ᱦᱟᱹᱛᱤ ᱡᱚᱢ ᱦᱚᱪᱚᱭᱟᱢ᱾ ᱛᱚ ᱚᱱᱟ ᱜᱮᱞᱮ ᱡᱚᱢ ᱦᱚᱪᱚᱭᱮᱫᱮ ᱠᱟᱱᱟ᱾ ᱵᱟᱹᱵᱩ ᱫᱚ ᱟᱹᱰᱤ ᱠᱩᱥᱤ ᱠᱩᱥᱤ ᱡᱚᱢ ᱦᱚᱪᱚ ᱠᱮᱫᱮᱭᱟ, ᱵᱟᱭ ᱵᱚᱛᱚᱨ ᱵᱟᱲᱟ ᱞᱮᱱᱟ᱾ ᱯᱟᱨ ᱵᱷᱤᱰᱤᱭᱳ ᱜᱮ ᱵᱟᱝ ᱦᱩᱭ ᱫᱟᱲᱮᱭᱟᱫᱟ ᱛᱟᱞᱮᱭᱟ᱾ ᱚᱱᱮ ᱚᱱᱠᱟ ᱟᱯᱟᱱ ᱟᱹᱯᱤᱱ ᱞᱮ ᱨᱟᱭᱤᱰ ᱠᱮᱫ ᱛᱮ ᱵᱟᱹᱵᱩ ᱛᱟᱹᱠᱤᱱ ᱞᱟᱦᱟᱨᱮ, ᱟᱹᱞᱤᱧ ᱛᱟᱭᱱᱚᱢ ᱨᱮ᱾ ᱠᱳᱭ ᱵᱟᱛ ᱵᱟᱝ, ᱴᱷᱤᱠ ᱜᱮ ᱦᱩᱭᱱᱟ ᱮᱱᱦᱚᱸ᱾ ᱛᱚ ᱨᱟᱭᱤᱰ ᱫᱚ ᱦᱩᱭᱮᱱ ᱛᱟᱞᱮᱭᱟ᱾ ᱟᱨ ᱱᱤᱛᱚᱜ ᱫᱚᱞᱮ ᱪᱟᱞᱟᱜ ᱠᱟᱱᱟ, ᱵᱟᱹᱵᱩ ᱟᱨ ᱤᱧ ᱫᱚ ᱮᱞᱤᱯᱷᱮᱱᱴ ᱵᱟᱛᱷ ᱞᱤᱧ ᱦᱟᱛᱟᱣ ᱠᱟᱫᱟ᱾ ᱢᱚᱛᱞᱚᱵ ᱮᱥᱮ ᱵᱟᱹᱵᱩ ᱢᱚᱛᱚ ᱜᱮᱞᱮ ᱮᱞᱤᱯᱷᱮᱱᱴ ᱵᱟᱛᱷ ᱦᱚᱪᱚ ᱠᱮᱭᱟ, ᱯᱟᱨ ᱵᱟᱨᱭᱟ ᱴᱤᱠᱤᱴ ᱦᱟᱛᱟᱣ ᱦᱩᱭᱩᱜ ᱠᱟᱱᱟ᱾ ᱚᱱᱟ ᱠᱤᱭᱩᱸ ᱱᱟ ᱚᱱᱟ ᱟᱹᱣᱲᱤ ᱜᱮᱢ ᱪᱟᱞᱟᱣ ᱦᱚᱪᱚᱭ, ᱰᱟᱹᱵᱽᱨᱟᱹ ᱦᱟᱛᱟᱲ ᱠᱚ ᱤᱧ ᱦᱚᱸ᱾ पहले मेरा हुआ है, आपका। साथ में होता है। इसके बाद हम लोग तो पूल पे जाएंगे। कहाँ पर? पूल। अरे, बहुत कुछ करना है अभी। खाना नहीं खाओगे? नहीं तो खाली पूल ᱜᱮ ᱯᱩᱞ᱾ ᱛᱤᱱᱟᱹᱜ ᱪᱚ ᱯᱩᱞ ᱨᱮ ᱡᱟᱵᱚ᱾ खाने से पहले जाएंगे। ᱱᱚᱰᱮ ᱦᱚᱸ ᱥᱮ ᱯᱩᱨᱟᱹ ᱦᱚᱸᱜᱼᱚᱭ ᱱᱚᱝᱠᱟ ᱤᱭᱟᱹ ᱤᱞᱟᱭᱪᱤ ᱠᱚ ᱨᱚᱦᱚᱭ ᱠᱟᱫᱟ᱾ ᱡᱟᱦᱟᱸ ᱴᱷᱮᱡ ᱜᱮ ᱡᱟᱭᱜᱟ, ᱚᱸᱰᱮ ᱜᱮ ᱤᱞᱟᱭᱪᱤ ᱠᱚ ᱨᱚᱦᱚᱭ ᱠᱟᱱᱟ᱾ हो जाता है ना ये लोग का। ᱦᱚᱸᱜᱼᱚᱭ ᱱᱚᱛᱮ ᱟᱜᱮ ᱥᱮᱫ ᱨᱮ ᱦᱩᱭᱩᱜ ᱠᱟᱱᱟ ᱨᱟᱭᱤᱰ ᱫᱚ᱾ ᱦᱚᱸ, एक ही रहता है, ᱛᱚ ᱱᱤᱛᱚᱜ ᱰᱟᱹᱵᱽᱨᱟᱹᱜ ᱥᱮᱫ ᱜᱮᱞᱮ ᱢᱚᱦᱰᱟᱣ ᱠᱟᱱᱟ᱾ छोटा सा जगह में कराता है नहीं। ᱟᱨ ᱱᱚᱰᱮ ᱫᱚ ᱚᱠᱟ ᱥᱮᱫ ᱦᱚᱸ ᱡᱟᱭᱜᱟ ᱠᱷᱟᱹᱞᱤ ᱵᱟᱠᱚ ᱟᱲᱟᱜ ᱠᱟᱜ ᱠᱟᱱᱟ, ᱦᱟᱝ? ᱚᱱᱮ ᱚᱱᱠᱟ ᱤᱞᱟᱭᱪᱤ ᱠᱚ ᱨᱚᱦᱚᱭ ᱠᱟᱜ ᱠᱟᱱᱟ ᱛᱷᱚᱲᱟ ᱜᱟᱱ ᱡᱟᱭᱜᱟ ᱨᱮᱦᱚᱸ᱾ ᱟᱨ ᱱᱚᱜᱼᱚᱭ ᱱᱚᱣᱟ ᱫᱚ ᱦᱟᱹᱛᱤᱭᱟᱜ ᱤᱭᱟᱹ ᱠᱟᱱᱟ, ᱯᱚᱴᱤ ᱠᱟᱱᱟ, ᱚᱱᱟ ᱞᱟᱹᱴᱩ ᱞᱟᱹᱴᱩ ᱱᱚᱜᱼᱚᱭ ᱦᱟᱹᱛᱤ᱾ ठीक। अब ये कौन गोला है, गोला। क्यों नहीं दिखाएंगे? जिसको हाथी का पट्टी देखना है, देखेगा ना। ᱵᱤᱴᱩ, ᱨᱟᱱᱚᱜᱼᱟ ᱥᱮ ᱵᱤᱴᱩ? ᱨᱟᱱᱚᱜ ᱜᱮᱭᱟ ᱥᱮ ᱵᱟᱝ? ᱱᱩᱠᱩᱣᱟᱜ ᱫᱚ ᱵᱟᱝ, ᱡᱟᱝᱞᱤ ᱵᱟᱞᱟ᱾ ᱟᱨ ᱯᱩᱨᱟᱹ ᱦᱟᱱᱮ ᱵᱩᱨᱩ ᱢᱚᱡᱽ ᱜᱮ ᱧᱮᱞᱚᱜ ᱠᱟᱱᱟ᱾ ᱦᱟᱹᱠᱩ ᱱᱟᱛᱮ ᱨᱮ ᱱᱩᱠᱩ ᱟᱭᱢᱟ ᱰᱷᱮᱨ, ᱩᱱᱠᱤᱱ ᱢᱟᱠᱚ ᱡᱤᱨᱟᱹᱣ ᱟᱠᱟᱫ ᱠᱤᱱ, ᱪᱤᱠᱟᱹ ᱞᱟᱹᱜᱤᱫ ᱪᱚ᱾ ᱦᱟᱱᱮ ᱦᱟᱱᱛᱮ ᱨᱮ ᱵᱟᱨᱭᱟ᱾ वही दो ठो है। कहाँ रे? पहुँच ही नहीं रहे, अलग जगह जा रहे हैं क्या? ओ बाबू, मेरे ऊपर है, हाथी के ऊपर, वो पैर उठा रहा है, इधर लगाना पड़ेगा। अरे, पैर के पानी डाल दे। ᱟᱨ ᱱᱚᱰᱮ ᱫᱚ ᱤᱧ ᱟᱨ ᱵᱟᱹᱵᱩ ᱮᱞᱤᱯᱷᱮᱱᱴ ᱵᱟᱛᱷ ᱦᱟᱛᱟᱣ ᱞᱟᱦᱟ ᱨᱮ ᱯᱩᱨᱟᱹ ᱱᱩᱭ ᱦᱟᱹᱛᱤ ᱜᱮ ᱨᱟᱜᱽᱲᱟᱣ ᱨᱟᱜᱽᱲᱟᱣ ᱛᱮ ᱰᱟᱹᱵᱽᱨᱟᱹ ᱦᱩᱭᱮᱱ ᱛᱟᱹᱞᱤᱧᱟ᱾ ᱵᱟᱹᱵᱩ ᱫᱚ ᱫᱟᱜ ᱮ ᱯᱚᱪᱚᱨᱮᱫ ᱠᱟᱱᱟ ᱟᱨ ᱤᱧ ᱫᱚ ᱚᱸᱰᱮ ᱵᱨᱟᱥ ᱠᱚ ᱮᱢ ᱠᱟᱱ ᱛᱟᱦᱮᱱᱟ, ᱛᱚ ᱚᱱᱟᱛᱮ ᱯᱩᱨᱟᱹᱧ ᱨᱟᱜᱽᱲᱟᱣ ᱠᱮᱫᱮᱭᱟ᱾ ᱢᱟᱦᱟᱣᱟᱛ ᱞᱮᱠᱟ ᱜᱮᱧ ᱟᱹᱭᱠᱟᱹᱣ ᱩᱛᱟᱹᱨ ᱠᱮᱫ ᱤᱧ ᱛᱮᱦᱮᱧ ᱫᱚ᱾ ᱟᱨ ᱦᱟᱱᱮ ᱵᱟᱹᱵᱩ ᱢᱟᱭ ᱞᱮᱸᱡᱮᱫᱚᱜ ᱠᱟᱱ ᱛᱟᱹᱞᱤᱧᱟ, ᱚᱱᱛᱮ ᱯᱩᱨᱟᱹ ᱞᱮᱸᱡᱮᱫ ᱜᱮ ᱛᱟᱦᱮᱸ ᱠᱟᱱᱟ ᱟᱨ ᱦᱟᱹᱛᱤ ᱨᱮ ᱫᱮᱡᱚᱜ ᱞᱟᱹᱜᱤᱫ ᱦᱚᱸ ᱚᱱᱠᱟ ᱥᱤᱲᱦᱤ ᱛᱟᱦᱮᱸ ᱠᱟᱱᱟ᱾ ᱟᱹᱰᱤ ᱩᱥᱩᱞ ᱥᱮ ᱵᱩᱨᱩᱢ ᱠᱟᱛᱮ ᱢᱟ ᱵᱟᱝ ᱦᱩᱭᱩᱜ ᱠᱟᱱ, ᱚᱱᱟᱛᱮ ᱚᱱᱠᱟ ᱥᱤᱲᱦᱤ ᱠᱚ ᱵᱮᱱᱟᱣ ᱟᱠᱟᱫ ᱛᱟᱦᱮᱱᱟ᱾ ᱟᱨ ᱤᱧ ᱜᱮ ᱯᱟᱹᱦᱤᱞᱤᱧ ᱰᱟᱹᱵᱽᱨᱟᱹᱜ ᱠᱟᱱᱟ, ᱛᱚ ᱵᱟᱹᱵᱩ ᱫᱚ ᱛᱷᱚᱲᱟᱭ ᱵᱚᱛᱚᱨᱚᱜ ᱠᱟᱱᱟ, ᱢᱮᱛᱟᱹᱧ ᱠᱟᱱᱟᱭ, "ᱢᱟᱢᱤ, ᱟᱢ ᱞᱟᱦᱟ ᱜᱮ᱾" ᱟᱨ ᱚᱱᱮ ᱚᱱᱠᱟ ᱚᱸᱰᱮ ᱥᱟᱢᱱᱮ ᱨᱮ ᱚᱱᱟ ᱥᱤᱢᱮᱱᱴ ᱵᱟᱞᱟ ᱴᱚᱵ ᱠᱚ ᱵᱮᱱᱟᱣ ᱟᱠᱟᱫ, ᱚᱱᱟᱨᱮ ᱠᱷᱚᱡ ᱫᱟᱜ ᱮ ᱥᱚᱨᱯᱚᱜ ᱮᱫᱟ ᱟᱨ ᱚᱱᱟ ᱥᱩᱱ ᱛᱮ ᱯᱷᱩᱨᱠᱟᱹᱣ, ᱛᱚ ᱚᱱᱟᱜᱮ ᱮᱞᱤᱯᱷᱮᱱᱴ ᱵᱟᱛᱷ ᱦᱩᱭᱱᱟ᱾ ᱜᱤᱫᱽᱨᱟᱹ ᱞᱟᱹᱜᱤᱫ ᱫᱚ ᱴᱷᱤᱠ ᱜᱮᱭᱟ, ᱞᱟᱹᱴᱩ ᱦᱚᱲ ᱞᱟᱹᱜᱤᱫ ᱫᱚ ᱩᱱᱟᱹᱜ ᱨᱟᱹᱥᱠᱟᱹ ᱫᱚ ᱵᱟᱝ, ᱯᱟᱨ ᱴᱷᱤᱠ ᱜᱮ᱾ ᱟᱨ ᱵᱟᱹᱵᱩ ᱫᱚ ᱟᱹᱰᱤ ᱜᱮ ᱠᱩᱥᱤᱭᱮᱱ ᱛᱟᱞᱮᱭᱟ ᱱᱚᱝᱠᱟ, ᱚᱠᱟᱨᱮ ᱮᱱᱛᱮᱫ ᱱᱚᱣᱟ ᱫᱚ ᱱᱚᱨᱢᱟᱞ ᱫᱚ ᱵᱟᱝ ᱠᱟᱱᱟ ᱥᱮ, ᱦᱟᱹᱛᱤ ᱨᱮ ᱫᱮᱡ ᱠᱟᱛᱮ ᱮᱢ ᱰᱟᱹᱵᱽᱨᱟᱹᱜᱼᱟ, ᱛᱚ ᱚᱱᱟ ᱦᱤᱥᱟᱹᱵ ᱛᱮᱫᱚ ᱴᱷᱤᱠ ᱜᱮ᱾ ᱯᱟᱨ ᱱᱚᱰᱮ ᱱᱤᱭᱟᱹ ᱴᱷᱤᱠ ᱵᱟᱝ ᱛᱟᱦᱮᱸ ᱠᱟᱱᱟ ᱠᱤ ᱴᱤᱠᱤᱴ ᱵᱚᱞᱮ ᱵᱟᱨᱭᱟ ᱠᱚ ᱦᱟᱛᱟᱣ ᱦᱚᱪᱚᱜ ᱠᱟᱱ ᱛᱟᱦᱮᱱᱟ, ᱟᱞᱮ ᱮᱠᱮᱱ ᱵᱟᱹᱵᱩ ᱢᱚᱛᱚᱡ ᱜᱮ ᱰᱟᱹᱵᱽᱨᱟᱹ ᱦᱚᱪᱚ ᱨᱮᱭᱟᱜ ᱛᱟᱦᱮᱸ ᱠᱟᱱᱟ, ᱯᱟᱨ ᱚᱱᱮ ᱴᱤᱠᱤᱴ ᱢᱤᱫᱴᱮᱡ ᱵᱟᱠᱚ ᱮᱢᱚᱜ ᱠᱟᱱ ᱤᱭᱟᱹᱛᱮ ᱤᱧ ᱦᱚᱸ ᱦᱟᱛᱟᱣ ᱦᱩᱭᱮᱱ ᱛᱤᱧᱟᱹ᱾ ᱟᱨ ᱯᱩᱨᱟᱹ ᱠᱩᱥᱤ ᱠᱮᱫᱟᱭ ᱛᱟᱞᱮᱭᱟ ᱵᱟᱹᱵᱩ ᱠᱚᱲᱟ ᱫᱚ᱾ ᱟᱨ ᱤᱱᱟᱹ ᱵᱟᱫᱽ ᱨᱮ ᱱᱤᱛᱚᱜ ᱫᱚ ᱰᱟᱹᱵᱽᱨᱟᱹ ᱥᱟᱹᱛ ᱵᱟᱫᱽ ᱨᱮ ᱱᱩᱭ ᱦᱟᱹᱛᱤ ᱛᱩᱞᱩᱡ ᱯᱷᱳᱴᱳ ᱥᱩᱴ ᱠᱮᱫᱟᱞᱮ᱾ ᱛᱚ ᱚᱱᱟ ᱞᱟᱹᱜᱤᱫ ᱜᱮ ᱱᱚᱜᱼᱚᱭ ᱨᱮᱰᱤ ᱟᱠᱟᱱᱟᱞᱮ ᱱᱤᱛᱚᱜ ᱫᱚ᱾ वाह रे वाह बाबू, कितना ब्रेव बन गया रे तुम। आशीर्वाद दे रहे तुमको। ᱱᱩᱭ ᱦᱟᱹᱛᱤ ᱜᱮ ᱰᱟᱹᱵᱽᱨᱟᱹ ᱠᱮᱫ ᱞᱤᱧᱟ᱾ आशीर्वाद दे रहे हैं अब। आइए। ᱟᱨ ᱱᱤᱛᱚᱜ ᱫᱚ ᱫᱟᱠᱟ ᱞᱮ ᱡᱚᱢᱮᱫ ᱠᱟᱱᱟ᱾ ᱱᱚᱜᱼᱚᱭ ᱱᱚᱰᱮ ᱵᱟᱹᱵᱩ ᱟᱡ ᱵᱟᱵᱟ ᱱᱚᱜᱼᱚᱭ ᱰᱷᱮᱨ ᱩᱛᱩ ᱠᱚ ᱟᱹᱜᱩ ᱟᱠᱟᱫᱮᱭᱟ ᱵᱚᱞᱮ᱾ ᱵᱟᱵᱟ ᱨᱮ ᱞᱮᱠᱷᱟ ᱞᱮᱢ ᱥᱮ ᱛᱤᱱᱟᱹᱜ ᱦᱩᱭᱱᱟ? 4, 8, 12, 13, 14, 15, 16, 16 ᱴᱤ ᱵᱟᱹᱴᱤ ᱨᱮ ᱩᱛᱩ ᱵᱟᱹᱵᱩ᱾ ये रहा। ᱚ, 17 ᱴᱤ ᱵᱟᱹᱴᱤ ᱨᱮ ᱩᱛᱩ᱾ ᱤᱭᱟᱹ ᱛᱮ ᱫᱚᱦᱚ ᱠᱟᱜ, ᱟᱞᱮᱭᱟᱜ ᱫᱚ ᱟᱹᱣᱨᱤ ᱦᱤᱡᱩᱜᱼᱟ, ᱛᱚ ᱣᱮᱴ ᱠᱟᱜᱼᱟ ᱞᱮ ᱟᱞᱮ ᱫᱚ᱾ ᱟᱨ ᱱᱚᱛᱮ ᱫᱚᱠᱚ फिर हम लोग पापा को जलाएंगे। डराएंगे? नहीं, जलाएंगे। मतलब दिखावा करेंगे। दिखावा क्या होता है? उसको बोलना नहीं आ रहा है, ये ललचाएंगे। ᱟᱨ ᱤᱧᱟᱹᱜ ᱫᱚ ᱱᱚᱜᱼᱚ ᱱᱚᱝᱠᱟ, ᱤᱧᱟᱹᱜ ᱫᱚ ᱠᱮᱨᱞᱟ ᱛᱷᱟᱹᱞᱤ ᱠᱟᱱᱟ ᱱᱚᱣᱟ ᱦᱚᱸ᱾ ᱠᱚᱢ ᱜᱮ, ᱤᱧ ᱫᱚ ᱵᱟᱹᱴᱤ ᱨᱮ ᱵᱟᱠᱚ ᱮᱢᱟᱣ ᱠᱟᱫᱤᱧᱟ ᱤᱭᱟᱹ ᱜᱮ᱾ ᱫᱟᱢ ᱦᱤᱥᱟᱹᱵ ᱛᱮ ᱵᱟᱹᱴᱤ᱾ खत्म कर लोगे आज तुम दोनों? ᱩᱱᱤ ᱨᱤᱛᱤᱠ ᱰᱟᱠᱛᱚᱨ ᱠᱟᱱ ᱨᱮᱦᱚᱸ ᱚᱱᱟ ᱤᱭᱟᱹ ᱠᱟᱫ ᱫᱚ, ᱞᱟᱭᱤᱴ ᱫᱟᱜ ᱮ ᱡᱟᱨᱣᱟ ᱟᱠᱟᱫ᱾ ᱪᱚᱞᱚ, ᱛᱚ ᱱᱤᱛᱚᱜ ᱫᱚᱞᱮ ᱦᱮᱡ ᱟᱠᱟᱱᱟ ᱱᱚᱰᱮ ᱫᱟᱠᱟ ᱡᱚᱢ ᱠᱟᱛᱮ ᱢᱟᱥᱟᱡᱽ ᱨᱮᱭᱟᱜ ᱟᱯᱚᱭᱮᱱᱴᱢᱮᱱᱴ ᱦᱟᱛᱟᱣ᱾ ᱵᱟᱹᱵᱩ ᱟᱡ ᱯᱟᱯᱟ ᱡᱚᱢ ᱡᱚᱢ ᱠᱤᱱ ᱢᱟᱥᱟᱡᱽ ᱦᱚᱪᱚ ᱞᱟᱹᱜᱤᱫ ᱡᱟᱸᱜᱟ᱾ ᱟᱨ ᱱᱚᱣᱟ ᱢᱟᱥᱟᱡᱽ ᱥᱮᱱᱴᱟᱨ ᱨᱮ ᱦᱚᱸᱜᱼᱚᱭ ᱱᱚᱝᱠᱟ ᱠᱚ ᱵᱮᱱᱟᱣ ᱠᱟᱫᱟ, ᱩᱱᱤ ᱭᱳᱜᱟᱜ ᱠᱟᱱᱟᱭ᱾ ᱟᱨ ᱱᱤᱛᱚᱜ ᱫᱚ ᱟᱞᱮᱭᱟᱜ ᱦᱳᱴᱮᱞ ᱞᱮ ᱥᱮᱴᱮᱨ ᱠᱟᱱᱟ᱾ ᱟᱨ ᱦᱳᱴᱮᱞ ᱦᱚᱸ ᱵᱟᱨᱦᱮ ᱠᱷᱚᱱ ᱢᱟ ᱟᱹᱰᱤ ᱢᱚᱡᱽ ᱜᱮ ᱧᱮᱞᱚᱜ ᱠᱟᱱᱟ, ᱴᱷᱤᱠ ᱴᱷᱟᱠ ᱜᱚᱴᱟ ᱜᱮ ᱜᱟᱨᱰᱮᱱ ᱮᱨᱤᱭᱟ ᱦᱮᱱᱟᱜᱼᱟ, ᱜᱤᱫᱽᱨᱟᱹ ᱜᱟᱛᱮ ᱨᱮᱭᱟᱜ ᱟᱭᱢᱟ ᱠᱤᱪᱷᱩ ᱱᱚᱰᱮ ᱛᱟᱦᱮᱸ ᱠᱟᱱᱟ ᱜᱟᱛᱮ ᱨᱮᱭᱟᱜ᱾ ᱛᱚ ᱵᱟᱨᱦᱮ ᱫᱚ ᱯᱩᱨᱟᱹ ᱴᱷᱤᱠ ᱜᱮ ᱛᱟᱦᱮᱸ ᱠᱟᱱᱟ, ᱯᱟᱨ ᱨᱩᱢ, ᱱᱚᱰᱮᱱᱟᱜ ᱨᱩᱢ ᱠᱚ ᱛᱷᱚᱲᱟ ᱵᱮᱥ ᱵᱟᱝ ᱛᱟᱦᱮᱸ ᱠᱟᱱᱟ᱾ ᱟᱞᱮ ᱛᱟᱦᱮᱱ ᱨᱮ ᱚᱥᱩᱵᱤᱫᱷᱟ ᱞᱮ ᱟᱹᱭᱠᱟᱹᱣ ᱠᱮᱫᱟ᱾ ᱟᱞᱮᱭᱟᱜ ᱵᱟᱨᱭᱟ ᱨᱩᱢ ᱛᱟᱦᱮᱸ ᱠᱟᱱᱟ, ᱛᱚ ᱢᱤᱫᱴᱮᱡ ᱨᱩᱢ ᱫᱚ ᱵᱮᱥ ᱜᱮ ᱛᱟᱦᱮᱸ ᱠᱟᱱᱟ, ᱢᱤᱫᱴᱮᱡ ᱨᱮ ᱫᱤᱠᱠᱟᱛ ᱛᱟᱦᱮᱸ ᱠᱟᱱᱟ᱾ ᱯᱟᱨ ᱪᱮᱧᱡᱽ ᱞᱮ ᱢᱮᱛᱟᱜ ᱠᱚ ᱛᱟᱦᱮᱱᱟ, ᱚᱱᱟ ᱦᱚᱸᱠᱚ ᱦᱮᱸ ᱞᱮ ᱜᱮᱭᱟ, ᱯᱟᱨ ᱪᱮᱧᱡᱽ ᱠᱟᱛᱮ ᱦᱚᱸ ᱤᱱᱠᱟᱱᱟᱜ ᱨᱩᱢ ᱜᱮᱠᱚ ᱮᱢᱟᱜ ᱞᱮᱭᱟ᱾ ᱛᱚ ᱦᱳᱴᱮᱞ ᱨᱮᱭᱟᱜ ᱧᱩᱛᱩᱢ ᱛᱟᱦᱮᱸ ᱠᱟᱱᱟ ᱠᱨᱟᱣᱩᱱ ᱵᱷᱮᱞᱤ᱾ ᱡᱟᱦᱟᱸ ᱛᱤᱥ ᱱᱚᱛᱮ ᱯᱮ ᱪᱟᱞᱟᱜ ᱠᱷᱟᱱ ᱛᱚ ᱱᱚᱣᱟ ᱦᱳᱴᱮᱞ ᱛᱷᱚᱲᱟ ᱥᱟᱵᱫᱷᱟᱱᱤ ᱯᱩᱨᱵᱚᱠ, ᱢᱚᱛᱞᱚᱵ, ᱧᱮᱞ ᱠᱟᱛᱮ ᱨᱩᱢ ᱵᱩᱠ ᱛᱟᱵᱚᱱ ᱯᱮ᱾ ᱟ ᱡᱟᱣ, ᱵᱮᱴᱷᱳ᱾ ᱳᱭ, ᱱᱤᱛᱚᱜ ᱫᱚᱞᱮ ᱦᱮᱡ ᱟᱠᱟᱱᱟ ᱟᱨᱚ ᱦᱚᱸᱜᱼᱚᱭ ᱱᱚᱣᱟ ᱠᱟᱛᱷᱟᱠᱟᱞᱤ ᱟᱨ ᱠᱟᱞᱟᱨᱤ ᱥᱳ ᱧᱮᱞ ᱞᱟᱹᱜᱤᱫ᱾ ᱦᱮᱸ, ᱚᱠᱟ ᱥᱮᱫ ᱠᱚ ᱩᱫᱩᱜᱟ ᱟᱫᱚ ᱦᱟᱸᱜ? ᱚᱱᱛᱮ ᱨᱮ ᱡᱟᱹᱱᱤᱡ, ᱦᱟᱱᱮ ᱦᱟᱱᱛᱮ ᱨᱮ ᱡᱟᱹᱱᱤᱡ᱾ ᱚᱠᱟ ᱛᱮᱵᱮᱱ ᱪᱟᱞᱟᱜ ᱠᱟᱱᱟ? ᱚᱠᱟ ᱛᱮᱠᱤᱱ ᱪᱟᱞᱟᱜ ᱠᱟᱱᱟ ᱦᱟᱱᱠᱤᱱ ᱫᱚ? ᱠᱷᱟᱹᱞᱤ ᱡᱚᱢᱟᱜ ᱥᱮᱫ ᱜᱮ ᱢᱚᱱᱮ ᱪᱟᱞᱟᱜ ᱠᱟᱱᱟ᱾ ᱟᱨ ᱱᱤᱭᱟᱹ ᱛᱚ ᱦᱟᱸᱜ 6 ᱵᱟᱡᱮ ᱠᱷᱚᱡ ᱦᱮᱱᱟᱜᱼᱟ᱾ ᱩᱱᱠᱩ ᱦᱚᱲ ᱵᱚᱞᱚᱜ ᱠᱚ ᱮᱦᱚᱵ ᱱᱟ᱾ Worshipping weapons or Ayudavanakam. Mummy, वो जल नहीं रहा होगा? Inside Sign performed by Shamsi Karkha. ᱵᱟᱦᱩᱵᱚᱞᱤ ᱦᱚᱸ ᱢᱟᱥᱟᱡᱽ ᱠᱟᱛᱮ ᱦᱮᱡ ᱮᱱ ᱛᱟᱞᱮᱭᱟ᱾ ᱪᱮᱫ ᱞᱮᱠᱟᱢ ᱟᱹᱭᱠᱟᱹᱣ ᱠᱮᱫᱟ? ᱟᱹᱰᱤ ᱢᱚᱡᱽ᱾ ᱟᱹᱰᱤ ᱢᱚᱡᱽ᱾ ᱯᱩᱨᱟᱹ ᱠᱷᱟᱛᱨᱟᱢ ᱥᱚᱜ ᱠᱟᱱᱟ ᱵᱷᱟᱹᱭ᱾ ᱫᱮᱱ, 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 200 ᱴᱟᱠᱟ᱾ गाड़ी पे उल्टी हो जाएगा। गाड़ी पे उल्टी हो जाएगा। पापा, देखो, देखो, पापा, पापा, देखो। ᱵᱟᱹᱱᱩᱜ ᱤᱧ ᱪᱟᱞᱟᱜᱼᱟ᱾ ᱚᱠᱟᱛᱮ ᱪᱟᱞᱟᱜᱼᱟ? ᱦᱮᱸ, ᱢᱟᱞᱩᱢ ᱦᱚᱭ ᱛᱚ᱾ देखो पापा, देखो पापा, इधर देखो। ᱢᱟ ᱯᱟᱯᱟ ᱟᱸᱡᱚᱢ ᱛᱟᱭ ᱢᱮ᱾ ᱪᱚᱞᱚ᱾ ᱯᱚᱭᱥᱟ ᱵᱮᱱ ᱮᱢ ᱴᱷᱤᱠ ᱠᱟᱜᱼᱟ? ᱦᱮᱸ᱾